ᱫᱮ ᱥᱮ ᱮᱢᱟᱹᱧ ᱢᱮᱥᱮ 500 ᱴᱟᱠᱟ, ᱞᱟᱹᱠᱛᱤ ᱯᱟᱲᱟᱣ ᱠᱟᱱᱟ ᱭᱟ, ᱜᱟᱯᱟ ᱜᱤᱧ ᱮᱢ ᱨᱩᱣᱟᱹᱲᱟᱢᱟ, ᱪᱮᱫ ᱮᱢ ᱪᱤᱱᱛᱟᱹᱭᱟ? ᱫᱮ ᱥᱮ ᱵᱮᱴᱟ ᱮᱢᱟᱹᱧ ᱢᱮᱥᱮ 500 ᱴᱟᱠᱟ ᱜᱮ ᱥᱮ, ᱜᱟᱯᱟ ᱜᱮ ᱱᱟᱦᱟᱜ ᱤᱧ ᱮᱢ ᱨᱩᱣᱟᱹᱲᱟᱢᱟ᱾ ᱤᱧ ᱪᱮᱛᱟᱱ ᱨᱮ ᱪᱮᱫ ᱵᱤᱥᱣᱟᱥ ᱵᱟᱹᱪᱩᱜ ᱛᱟᱢᱟ? ᱟᱪᱪᱷᱟ, ᱜᱟᱯᱟ ᱜᱮ ᱛᱚᱵᱮ ᱮᱢ ᱨᱩᱣᱟᱹᱲᱟᱹᱧ ᱢᱮ᱾ ᱴᱷᱤᱠ ᱜᱮᱭᱟ, ᱜᱟᱯᱟ ᱜᱮ ᱱᱟᱦᱟᱜ ᱤᱧ ᱮᱢᱟᱢᱟ, ᱟᱞᱚᱢ ᱪᱤᱱᱛᱟᱹᱭᱟ, ᱪᱤᱱᱛᱟᱹ ᱟᱞᱚᱢ ᱪᱤᱱᱛᱟᱹᱭᱟ, ᱦᱮᱸ᱾ ᱫᱤᱭᱮ 500 ᱴᱟᱠᱟ ᱮᱢ ᱨᱩᱣᱟᱹᱲ ᱠᱟᱜ ᱢᱮ᱾ ᱨᱩᱣᱟᱹᱲ ᱚᱠᱛᱚ ᱡᱚᱠᱷᱚᱡ ᱪᱤᱠᱟ ᱠᱮᱫᱮᱭᱟ? ᱦᱩᱭᱩᱜ ᱠᱟᱱᱟ, ᱯᱮ ᱥᱮᱨᱢᱟ ᱦᱩᱭᱱᱟ, ᱫᱮ ᱮᱢ ᱨᱩᱣᱟᱹᱲ ᱢᱮ 500᱾ ᱵᱟ, 3 ᱵᱚᱪᱷᱚᱨ ᱦᱩᱭᱱᱟ᱾ ᱦᱟᱯᱮ ᱥᱮ ᱵᱮᱴᱟ, ᱠᱷᱟᱹᱞᱤ ᱦᱚᱨᱚ ᱵᱚᱨᱚᱜ ᱠᱟᱱᱟᱭ, ᱠᱷᱟᱹᱞᱤ ᱡᱚᱢ ᱠᱟᱛᱮ ᱞᱮᱠᱟ ᱟᱡᱟᱜ ᱯᱩᱭᱥᱟᱹ ᱜᱮ ᱴᱟᱠᱟ ᱞᱮᱠᱟ ᱢᱚᱱᱮ ᱠᱮᱫᱮᱭᱟ᱾ ᱮᱢᱟᱢ ᱠᱟᱱ ᱜᱮᱫᱚ᱾ ᱮᱢᱟᱢ ᱠᱟᱱ ᱜᱮᱪᱚᱧ, ᱟᱭᱟᱜ ᱯᱩᱭᱥᱟᱹ ᱜᱮ ᱟᱡ ᱜᱮ ᱵᱷᱤᱠ ᱢᱟᱸᱜᱟ᱾ ᱢᱮᱥᱮ᱾ हे प्रभु। हे प्रभु, क्या हो गया ये प्रभु? ᱪᱤᱴᱷᱤᱧ ᱦᱮᱡ ᱟᱫᱮᱭᱟ, ᱚᱠᱚᱭᱴᱟᱜ ᱠᱩᱲᱤ my love, ᱟᱡᱨᱮᱱ ᱫᱩᱞᱟᱹᱲᱤᱭᱟᱹ᱾ ᱨᱟᱱᱤ ᱨᱚᱲ ᱠᱟᱱᱟ, ᱨᱟᱱᱤ᱾ ᱵᱮᱨᱠᱚᱯ᱾ ᱵᱮᱨᱠᱚᱯ᱾ सुनो तो बेबी। ᱪᱟᱵᱟᱭᱮᱱᱟ ᱥᱟᱱᱟᱢ ᱠᱤᱪᱷᱩ᱾ ᱢᱤᱥᱴᱮᱠ᱾ ᱪᱮᱫ ᱞᱟᱹᱜᱤᱫ ᱨᱟᱜ ᱫᱟᱭᱟ ᱜᱟᱱᱮᱥ ᱫᱚ? ᱡᱟᱦᱟᱸ ᱥᱮᱫ ᱜᱮ ᱱᱟᱢ ᱠᱚᱭᱚᱜᱟ, ᱚᱱᱛᱮ ᱜᱮ ᱱᱟ ᱡᱤᱢᱱᱤ᱾ ᱡᱤᱢᱱᱤ ᱫᱚ ᱜᱚᱴᱟ ᱫᱩᱱᱤᱭᱟᱹ᱾ ᱦᱟᱱᱛᱮ ᱦᱚᱸ ᱡᱮᱢᱤᱱᱤ, ᱱᱟᱛᱮ ᱦᱚᱸ ᱡᱮᱢᱤᱱᱤ, ᱦᱟᱱᱛᱮ ᱦᱚᱸ ᱡᱮᱢᱤᱱᱤ᱾ ᱜᱚᱴᱟ ᱠᱚ AI ᱪᱟᱵᱟ ᱠᱮᱫᱟ᱾ ᱡᱮᱢᱤᱱᱤ᱾ ᱮ ᱡᱤᱢᱱᱤ᱾ ᱚᱠᱟᱭᱮᱱᱟᱢ ᱨᱮ ᱡᱤᱢᱱᱤ? ᱡᱤᱢᱱᱤ᱾